ᱧᱮᱞᱮ ᱠᱟᱱᱟ ᱯᱮ, ᱱᱩᱭ ᱜᱮ ᱟᱹᱰᱤ ᱡᱩᱫᱟᱹ ᱠᱟᱨᱱᱟᱢᱟ ᱟᱠᱟᱫᱟ᱾ ᱟᱨ ᱱᱤᱭᱟᱹ ᱠᱟᱨᱱᱟᱢᱟ ᱫᱚ ᱵᱚᱞᱮ ᱚᱠᱟ ᱨᱮᱜᱮ ᱵᱟᱝ ᱦᱳᱱᱟ ᱪᱟᱦᱤᱭᱮ ᱱᱚᱝᱠᱟ ᱫᱚ᱾ ᱟᱨ ᱥᱩᱫᱷᱟᱹᱨ᱾ ᱛᱚ ᱭᱟᱨ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱚᱱᱟᱜᱤᱧ ᱢᱮᱱᱟ ᱜᱟᱛᱮ ᱠᱚ, ᱯᱟᱹᱦᱤᱞ ᱨᱮ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱚᱱᱟ ᱵᱷᱤᱰᱤᱭᱳ ᱠᱞᱤᱯ ᱫᱚ ᱚᱠᱟ ᱨᱮᱱᱟᱜ ᱠᱟᱱᱟ ᱟᱨ ᱪᱮᱫ ᱪᱤᱠᱟᱹᱣ ᱠᱟᱱᱟ ᱚᱱᱟ ᱵᱷᱤᱰᱤᱭᱳ ᱠᱞᱤᱯ ᱨᱮ, ᱚᱱᱟᱜᱮ ᱛᱮᱦᱮᱧ ᱤᱧ ᱵᱟᱲᱟᱭ ᱦᱚᱪᱚ ᱵᱚᱱᱟ᱾ ᱱᱚᱣᱟ ᱵᱷᱤᱰᱤᱭᱳ ᱥᱟᱵ ᱯᱟᱸᱡᱟ ᱠᱟᱛᱮ ᱯᱮ ᱛᱟᱦᱮᱱ ᱛᱟᱵᱚᱱᱟ᱾ ᱟᱨ ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱱᱚᱣᱟ ᱪᱮᱱᱮᱞ ᱨᱮ, ᱛᱟᱦᱚᱞᱮ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱴᱷᱤᱠ ᱜᱮᱭᱟ ᱜᱟᱛᱮ ᱠᱚ, ᱛᱚ ᱚᱱᱟᱜᱤᱧ ᱢᱮᱱᱟ ᱜᱟᱛᱮ ᱠᱚ, ᱛᱟᱦᱚᱞᱮ ᱮᱦᱚᱵ ᱠᱷᱚᱱ ᱢᱩᱪᱟᱹᱫ ᱫᱷᱟᱹᱨᱤᱡ ᱱᱚᱣᱟ ᱵᱷᱤᱰᱤᱭᱳ ᱧᱮᱞ ᱛᱟᱵᱚᱱ ᱯᱮ᱾ ᱪᱚᱞᱚ ᱛᱟᱦᱚᱞᱮ ᱵᱷᱤᱰᱤᱭᱳ ᱵᱚᱱ ᱥᱴᱟᱨᱴ ᱛᱟᱞᱮ᱾ ᱛᱚ ᱭᱟᱨ ᱜᱟᱛᱮ ᱠᱚ, ᱱᱚᱜᱼᱚᱭ ᱡᱮᱴᱟ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ ᱯᱟᱹᱦᱤᱞ ᱨᱮ, ᱛᱚ ᱱᱚᱣᱟ ᱵᱷᱤᱰᱤᱭᱳ ᱠᱞᱤᱯ ᱫᱚ ᱦᱩᱭᱩᱜ ᱠᱟᱱᱟ ᱵᱤᱦᱟᱨ ᱨᱮᱱᱟᱜ᱾ ᱴᱷᱤᱠ ᱜᱮᱭᱟ ᱜᱟᱛᱮ ᱠᱚ, ᱵᱤᱦᱟᱨ ᱨᱮᱱᱟᱜ ᱵᱷᱤᱰᱤᱭᱳ ᱠᱞᱤᱯ ᱠᱟᱱᱟ, ᱡᱟᱦᱟᱸ ᱫᱚ ᱢᱤᱫᱴᱮᱡ ᱜᱚᱜᱚ ᱦᱚᱲ, ᱢᱤᱫᱴᱮᱡ ᱟᱭᱳ ᱦᱚᱲ ᱪᱮ ᱯᱟᱹᱣᱨᱟᱹᱭ ᱟᱹᱠᱷᱨᱤᱧᱮᱫ ᱛᱟᱦᱮᱱᱟ, ᱯᱟᱹᱣᱨᱟᱹ ᱵᱤᱡᱽᱱᱮᱥ ᱮᱫ ᱠᱟᱱ ᱛᱟᱦᱮᱱᱟ᱾ ᱛᱚᱵᱮ ᱚᱱᱟ ᱯᱟᱹᱣᱨᱟᱹ ᱵᱤᱡᱽᱱᱮᱥ ᱠᱟᱛᱮ ᱪᱮᱫ ᱮ ᱞᱟᱵᱷ ᱟᱠᱟᱫᱼᱟ, ᱛᱮᱦᱮᱧᱟᱜ ᱵᱷᱤᱰᱤᱭᱳ ᱨᱮᱫᱚ ᱱᱚᱣᱟ ᱜᱮᱵᱚᱱ ᱧᱮᱞᱟ᱾ ᱴᱷᱤᱠ ᱜᱮᱭᱟ, ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮ, ᱤᱧ ᱦᱚᱸ ᱱᱟᱯᱟᱭ ᱜᱮ ᱢᱤᱱᱟᱹᱧᱟ᱾ ᱛᱚ ᱚᱱᱟᱜᱤᱧ ᱢᱮᱱᱟ ᱡᱮ ᱱᱩᱭ ᱡᱮ ᱜᱚᱜᱚ ᱦᱚᱲ ᱵᱚᱱ ᱧᱮᱞ ᱠᱮᱫᱮ, ᱱᱩᱭ ᱡᱮ ᱟᱭᱳ ᱦᱚᱲ ᱯᱟᱹᱦᱤᱞ ᱢᱟᱪᱷᱟ ᱵᱷᱤᱰᱤᱭᱳ ᱠᱞᱤᱯ ᱵᱚᱱ ᱧᱮᱞ ᱠᱮᱫᱮ, ᱛᱚ ᱱᱩᱭ ᱜᱚᱜᱚ ᱦᱚᱲ ᱡᱮᱴᱟ ᱢᱮᱱᱟᱭᱟ, ᱛᱚ ᱱᱩᱭ ᱜᱚᱜᱚ ᱦᱚᱲ ᱫᱚ ᱡᱟᱶᱟᱭ ᱞᱮᱱᱟᱭ ᱵᱤᱦᱟᱨ ᱨᱮ, ᱥᱩᱯᱚᱞ ᱰᱤᱥᱴᱨᱤᱠᱴ ᱠᱚ ᱢᱮᱛᱟᱜ ᱠᱟᱱᱟ ᱚᱱᱟ᱾ ᱴᱷᱤᱠ ᱜᱮᱭᱟ ᱜᱟᱛᱮ ᱠᱚ, ᱥᱩᱯᱚᱞ ᱰᱤᱥᱴᱨᱤᱠᱴ ᱠᱚ ᱢᱮᱛᱟᱜ ᱠᱟᱱᱟ᱾ ᱛᱚ ᱚᱱᱟ ᱥᱩᱯᱚᱞ ᱡᱮᱞᱟ ᱰᱤᱥᱴᱨᱤᱠᱴ ᱡᱮᱴᱟ ᱵᱚᱱ ᱢᱮᱱᱫᱟ, ᱚᱱᱟ ᱰᱤᱥᱴᱨᱤᱠᱴ ᱡᱮᱞᱟ ᱨᱮᱱ ᱜᱚᱜᱚ ᱦᱚᱲ ᱠᱟᱱᱟ᱾ ᱡᱟᱭᱦᱳᱠ, ᱚᱱᱟ ᱡᱮᱞᱟ ᱨᱮᱜᱮ ᱩᱱᱤ ᱫᱚ ᱡᱟᱶᱟᱭ ᱞᱮᱱᱟ᱾ ᱴᱷᱤᱠ ᱜᱮᱭᱟ, ᱛᱚ ᱚᱠᱟ ᱚᱲᱟᱜ ᱨᱮ ᱡᱟᱶᱟᱭ ᱞᱮᱱᱟ, ᱛᱚᱵᱮ ᱚᱱᱟ ᱚᱲᱟᱜ ᱨᱮᱫᱚ ᱵᱟᱨᱭᱟ ᱜᱮᱠᱤᱱ ᱛᱟᱦᱮᱸ ᱠᱟᱱᱟ ᱠᱚᱲᱟ ᱜᱤᱫᱽᱨᱟᱹ᱾ ᱛᱚ ᱩᱱᱤ ᱜᱚᱜᱚ ᱦᱚᱲ ᱡᱮᱴᱟ ᱠᱩᱲᱤ ᱦᱚᱲ ᱡᱮᱴᱟ ᱵᱤᱡᱽᱱᱮᱥ ᱮᱫ ᱠᱟᱱ ᱛᱟᱦᱮᱱᱟ, ᱩᱱᱤ ᱜᱚᱜᱚ ᱦᱚᱲ ᱫᱚ ᱞᱟᱹᱴᱩᱭᱤᱡ ᱟᱡ ᱫᱟᱫᱟ ᱴᱷᱮᱡ ᱡᱟᱶᱟᱭ ᱞᱮᱱᱟ᱾ ᱴᱷᱤᱠ ᱜᱮᱭᱟ, ᱛᱚ ᱭᱟᱨ ᱜᱟᱛᱮ ᱠᱚ, ᱪᱮᱫ ᱪᱮᱠᱟᱭᱮᱱᱟ? ᱯᱟᱹᱣᱨᱟᱹ ᱵᱤᱡᱽᱱᱮᱥ, ᱵᱤᱡᱽᱱᱮᱥ, ᱵᱤᱡᱽᱱᱮᱥ ᱛᱮ ᱯᱨᱚᱪᱩᱨ ᱴᱟᱠᱟ ᱠᱤᱱᱛᱩ ᱠᱟᱢᱟᱭ ᱠᱮᱫᱟᱭ᱾ ᱮᱵᱟᱨ ᱠᱟᱢᱟᱭ, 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 ᱯᱩᱨᱟᱹ ᱠᱟᱢᱟᱭ ᱫᱟᱭ, ᱠᱟᱢᱟᱭ ᱫᱟᱭ, ᱠᱟᱢᱟᱭ ᱫᱟᱭ, ᱠᱚᱨᱛᱮ, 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 ᱠᱚᱨᱛᱮ ᱠᱤᱱᱛᱩ ᱨᱤᱞᱮᱠᱥᱚᱱ ᱟᱭᱢᱟ ᱦᱚᱲ ᱥᱚᱸᱜᱮ ᱚᱱᱠᱟ ᱛᱚᱞ ᱤᱫᱤᱭᱮᱱ ᱛᱟᱭᱟ, ᱟᱭᱢᱟ ᱦᱚᱲ ᱥᱚᱸᱜᱮ ᱵᱮᱱᱟᱣ ᱤᱫᱤᱭᱮᱱ ᱛᱟᱭᱟ᱾ ᱮᱵᱟᱨ ᱵᱮᱱᱟᱣ ᱵᱮᱱᱟᱣ ᱛᱮ, ᱵᱮᱱᱟᱣ ᱵᱮᱱᱟᱣ ᱛᱮ ᱮᱢᱚᱱ ᱡᱮ ᱥᱚᱢᱯᱚᱨᱠᱚ ᱵᱮᱱᱟᱣ ᱮᱱᱟ, ᱟᱡ ᱡᱟᱶᱟᱭ ᱦᱤᱲᱤᱧ ᱠᱟᱛᱮ, ᱟᱡ ᱡᱟᱶᱟᱭ ᱦᱤᱲᱤᱧ ᱠᱟᱛᱮ, ᱡᱮᱴᱟ ᱮᱞᱰᱮ ᱠᱚᱲᱟᱭ ᱛᱟᱦᱮᱸ ᱠᱟᱱᱟ, ᱩᱱᱤ ᱥᱚᱸᱜᱮ ᱠᱤᱱᱛᱩ ᱱᱚᱝᱠᱟ ᱞᱚᱴᱜᱷᱚᱴᱤᱭ ᱠᱟᱹᱢᱤ ᱠᱮᱫᱟ᱾ ᱟᱨᱦᱚᱸ ᱵᱟᱲᱟᱭᱚᱜ ᱠᱟᱱᱟ, ᱚᱱᱟ ᱯᱚᱨᱮ ᱯᱚᱨᱮ ᱛᱮ ᱱᱟᱦᱟᱜ ᱮᱞᱰᱮ ᱠᱚᱲᱟ ᱥᱚᱸᱜᱮ ᱢᱟ ᱱᱚᱝᱠᱟ ᱞᱚᱴᱜᱷᱚᱴᱤ ᱠᱟᱹᱢᱤ ᱢᱟᱭ ᱠᱟᱹᱢᱤ ᱠᱮᱫ ᱜᱮᱭᱟ, ᱛᱚᱵᱮ ᱤᱱᱟᱹ ᱯᱚᱨᱮ ᱨᱮᱱᱟᱜ ᱜᱷᱚᱴᱚᱱᱟ ᱠᱟᱱᱟ ᱱᱟᱦᱟᱜ ᱱᱚᱜᱼᱚᱭ ᱫᱚ ᱵᱷᱤᱰᱤᱭᱳ ᱠᱞᱤᱯ ᱫᱚᱵᱚᱱ ᱧᱮᱞᱮᱫ ᱠᱟᱱ ᱫᱚ᱾ ᱛᱚ ᱪᱮᱫ ᱪᱮᱠᱟᱭᱮᱱᱟ ᱜᱟᱛᱮ ᱠᱚ, ᱩᱱᱤ ᱡᱮ ᱤᱨᱤᱞ ᱛᱮ ᱠᱚᱲᱟ ᱥᱚᱸᱜᱮ ᱛᱮ ᱞᱚᱴᱚᱨ ᱜᱷᱚᱴᱚᱨ ᱱᱚᱝᱠᱟ ᱠᱟᱹᱢᱤ ᱯᱚᱨᱮ ᱟᱨᱦᱚᱸ ᱵᱟᱲᱟᱭᱚᱜ ᱠᱟᱱᱟ ᱢᱤᱫᱴᱮᱡ ᱫᱤᱠᱩ ᱠᱚᱲᱟ ᱥᱚᱸᱜᱮ ᱜᱟᱛᱮᱭ ᱛᱟᱦᱮᱸᱭᱮᱱᱟ᱾ ᱴᱷᱤᱠ ᱜᱮᱭᱟ, ᱛᱚ ᱩᱱᱤ ᱫᱤᱠᱩ ᱠᱚᱲᱟ ᱥᱚᱸᱜᱮ ᱜᱟᱛᱮᱭ ᱛᱟᱦᱮᱸᱭᱮᱱᱟ᱾ ᱛᱚ ᱫᱤᱠᱩ ᱠᱚᱲᱟ ᱥᱚᱸᱜᱮ ᱜᱟᱛᱮ ᱛᱟᱦᱮᱸ ᱢᱟ ᱛᱟᱦᱮᱸᱭᱮᱱ ᱜᱮ, ᱯᱩᱨᱟ ᱠᱤᱱᱛᱩ ᱩᱱᱤ ᱠᱩᱲᱤ ᱩᱱᱤ ᱠᱚᱲᱟ ᱴᱷᱮᱡ ᱮ ᱞᱩᱴ ᱦᱚᱪᱚᱭᱮᱱᱟ᱾ ᱪᱮᱫ ᱞᱮᱠᱟ ᱞᱩᱴ ᱦᱚᱪᱚᱭᱮᱱᱟ? ᱴᱟᱠᱟ ᱯᱚᱭᱥᱟ ᱞᱩᱴ ᱦᱚᱪᱚᱭᱮᱱᱟ, ᱯᱞᱟᱥ ᱥᱟᱶᱛᱮ ᱩᱱᱤ ᱠᱚᱲᱟ, ᱫᱤᱠᱩ ᱠᱚᱲᱟ ᱢᱮᱱᱟᱭᱟ, ᱚᱱᱟ ᱯᱟᱹᱣᱨᱟᱹ ᱟᱹᱠᱷᱨᱤᱧ, ᱯᱟᱹᱣᱨᱟᱹ ᱵᱤᱡᱽᱱᱮᱥ ᱯᱚᱭᱥᱟ ᱛᱮ ᱩᱱᱤ ᱯᱷᱮᱨ ᱯᱟᱞᱥᱟᱨ ᱵᱟᱭᱤᱠ ᱮ ᱠᱤᱨᱤᱧ ᱠᱟᱣᱫᱮᱭᱟ᱾ ᱛᱟᱦᱞᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱡᱮ ᱵᱤᱡᱽᱱᱮᱥ ᱨᱮ ᱞᱟᱵᱷ ᱢᱮᱱᱟᱜ ᱜᱮᱭᱟ, ᱢᱮᱱᱠᱷᱟᱱ ᱢᱤᱫᱴᱮᱡ ᱵᱤᱡᱽᱱᱮᱥ ᱨᱮᱱᱟᱜ ᱛᱟᱹᱨᱤᱠᱟ ᱢᱮᱱᱟᱜᱼᱟ᱾ ᱱᱚᱣᱟ ᱡᱟᱭᱜᱟ ᱨᱮᱜᱮ ᱡᱩᱫᱤ ᱫᱤᱠᱩ ᱜᱚᱜᱚ ᱦᱚᱲ ᱠᱚ ᱛᱟᱦᱮᱱ ᱠᱷᱟᱡ, ᱫᱤᱠᱩ ᱟᱭᱳ ᱦᱚᱲ ᱠᱚ ᱛᱟᱦᱮᱱᱚᱜ ᱠᱷᱟᱡ, ᱛᱟᱦᱞᱮ ᱠᱤᱱᱛᱩ ᱱᱚᱝᱠᱟ ᱫᱚ ᱵᱟᱭ ᱠᱟᱹᱢᱤ ᱠᱮᱭᱟ᱾ ᱠᱟᱨᱚᱱ ᱫᱤᱠᱩ ᱟᱭᱳ ᱦᱚᱲ, ᱫᱤᱠᱩ ᱜᱚᱜᱚ ᱦᱚᱲ ᱫᱚ ᱫᱤᱢᱟᱜᱽ ᱱᱤᱭᱮ ᱠᱚ ᱠᱟᱹᱢᱤᱭᱟ᱾ ᱟᱫᱚ ᱚᱱᱟᱜᱤᱧ ᱢᱮᱱᱟ ᱜᱟᱛᱮ ᱠᱚ, ᱛᱚ ᱚᱱᱮ ᱡᱮ ᱫᱤᱠᱩ ᱡᱮᱴᱟ ᱠᱚᱲᱟ ᱥᱚᱸᱜᱮ ᱵᱩᱡᱷᱟᱹᱣ ᱧᱟᱢᱮ ᱠᱟᱱᱟ ᱠᱚ, ᱥᱟᱵ ᱧᱟᱢᱮ ᱠᱟᱱᱟ ᱠᱚ, ᱥᱟᱵ ᱧᱟᱢ ᱠᱟᱛᱮ ᱨᱮᱦᱚᱸ ᱩᱱᱤ ᱠᱤᱱᱛᱩ ᱵᱟᱠᱚ ᱮᱥᱮᱫ ᱫᱟᱲᱮᱭᱟᱭ ᱠᱟᱱ ᱛᱟᱦᱮᱱᱟ, ᱵᱟᱠᱚ ᱮᱥᱮᱫ ᱫᱟᱲᱮᱭᱟᱭ ᱠᱟᱱ ᱛᱟᱦᱮᱱᱟ᱾ ᱛᱟᱦᱞᱮ ᱟᱛᱩ ᱨᱮᱱ ᱡᱮᱴᱟ ᱢᱮᱱᱟᱜ ᱠᱚᱣᱟ, ᱟᱛᱩ 10, ᱟᱛᱩ ᱢᱚᱬᱮ ᱦᱚᱲ ᱡᱮᱴᱟ ᱢᱮᱱᱟᱜ ᱠᱚᱣᱟ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱩᱠᱩ ᱠᱚ ᱢᱮᱱᱟᱜ ᱠᱚᱣᱟ᱾ ᱮᱵᱟᱨ ᱱᱩᱠᱩ ᱠᱚ ᱠᱤᱱᱛᱩ ᱩᱱᱤ ᱠᱩᱲᱤ ᱫᱚᱭ ᱥᱤᱭᱟᱱᱟ ᱜᱮᱭᱟ ᱛᱚ, ᱯᱩᱨᱟ ᱠᱤᱱᱛᱩ ᱯᱚᱭᱥᱟᱭ ᱡᱚᱢ ᱦᱚᱪᱚ ᱠᱮᱫ ᱠᱚᱣᱟ᱾ ᱯᱚᱭᱥᱟ ᱡᱚᱠᱷᱚᱱᱮ ᱡᱚᱢ ᱦᱚᱪᱚ ᱠᱮᱫ ᱠᱚᱣᱟ, ᱛᱚᱠᱷᱚᱱ ᱠᱤᱱᱛᱩ ᱟᱨ ᱠᱩᱲᱤ ᱵᱤᱨᱳᱫᱷᱤ ᱠᱤᱱᱛᱩ ᱟᱨ ᱢᱟᱹᱡᱷᱤ ᱯᱟᱨᱟᱱᱤᱠ ᱵᱟᱠᱚ ᱨᱚᱲᱟ, ᱢᱟᱱᱮ ᱠᱩᱲᱤ ᱥᱟᱯᱳᱨᱴ ᱦᱚᱭᱮ ᱠᱚ ᱨᱚᱲᱟ᱾ ᱡᱚᱛᱚ ᱵᱟᱨ ᱵᱤᱪᱟᱹᱨ ᱦᱩᱭᱩᱜᱼᱟ, ᱛᱚᱛᱚ ᱵᱟᱨ ᱜᱮ ᱠᱩᱲᱤ ᱥᱟᱯᱳᱨᱴ ᱦᱚᱭᱮ ᱠᱚ ᱨᱚᱲᱟ, ᱴᱷᱤᱠ ᱜᱮᱭᱟ᱾ ᱮᱵᱟᱨ ᱠᱚᱨᱛᱮ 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 ᱪᱟᱞᱟᱣᱱᱟ, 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 ᱵᱷᱟᱞᱤ ᱪᱟᱞᱟᱣᱱᱟ᱾ ᱮᱵᱟᱨ ᱵᱤᱡᱽᱱᱮᱥ ᱨᱮᱱᱟᱜ ᱧᱮᱞ ᱢᱮ ᱚᱠᱟ ᱞᱮᱠᱟ ᱥᱤᱥᱴᱮᱢ ᱪᱟᱞᱟᱣᱱᱟ᱾ ᱵᱤᱡᱽᱱᱮᱥ ᱵᱤᱡᱽᱱᱮᱥ ᱛᱮ, ᱵᱤᱡᱽᱱᱮᱥ ᱵᱤᱡᱽᱱᱮᱥ ᱛᱮ ᱩᱱᱤ ᱦᱚᱲ ᱠᱩᱲᱤ ᱫᱤᱠᱩ ᱠᱚᱲᱟ ᱴᱷᱮᱡ ᱱᱚᱝᱠᱟ ᱵᱷᱟᱵᱮ ᱡᱚᱲᱟᱣ ᱮᱱᱟᱭ, ᱱᱚᱝᱠᱟ ᱵᱷᱟᱵᱮ ᱛᱚᱞ ᱮᱱᱟ, ᱥᱮ ᱟᱡ ᱨᱮᱱ ᱜᱤᱫᱟᱹᱨ ᱯᱤᱫᱟᱹᱨ ᱢᱮᱱᱟᱜ ᱠᱚ ᱛᱟᱭᱟ, ᱟᱡ ᱨᱮᱱ ᱵᱟᱵᱟ ᱦᱚᱲ ᱢᱮᱱᱟᱭ ᱛᱟᱭᱟ, ᱛᱚ ᱩᱱᱠᱩ ᱦᱤᱲᱤᱧ ᱠᱟᱛᱮ ᱠᱟᱛᱷᱟᱡ ᱩᱱᱤ ᱜᱮ ᱫᱚᱨᱠᱟᱨᱚᱜᱼᱟ ᱱᱤᱛᱚᱝ ᱫᱚ᱾ ᱛᱮ 24 ᱛᱟᱹᱨᱤᱠᱷ ᱨᱮᱱᱟᱜ ᱜᱷᱚᱴᱚᱱᱟ ᱠᱟᱱᱟ᱾ 24 ᱛᱟᱹᱨᱤᱠᱷ ᱨᱮᱱᱟᱜ ᱡᱮᱴᱟ ᱵᱷᱤᱰᱤᱭᱳ, ᱡᱮᱴᱟ ᱜᱷᱚᱴᱚᱱᱟ ᱜᱷᱚᱴᱟᱣ ᱞᱮᱱᱟ, ᱚᱱᱟ ᱫᱚ 24 ᱛᱟᱹᱨᱤᱠᱷ ᱨᱮᱱᱟᱜ᱾ ᱟᱨ ᱡᱮᱴᱟ ᱱᱚᱜᱼᱚᱭ ᱵᱷᱤᱰᱤᱭᱳ ᱠᱞᱤᱯ ᱵᱚᱱ ᱧᱮᱞ ᱠᱮᱫᱟ, ᱱᱚᱣᱟ ᱫᱚ ᱠᱟᱨᱤᱵ 15-16 ᱛᱟᱹᱨᱤᱠᱷ ᱨᱮᱱᱟᱜ ᱠᱟᱱᱟ ᱯᱟᱥᱮᱡ, 15-16 ᱛᱟᱹᱨᱤᱠᱷ, ᱠᱟᱨᱚᱱ ᱩᱱᱤ ᱛᱚᱵᱮ ᱥᱮ ᱨᱤᱴᱟᱨᱱ ᱦᱤᱡᱩᱜᱚᱜ ᱠᱟᱱᱟ ᱱᱟᱦᱟᱜ᱾ ᱛᱚ ᱪᱮᱫ ᱪᱤᱠᱟᱭᱮᱱᱟ, ᱩᱱᱤ ᱡᱮ ᱫᱤᱠᱩ ᱠᱚᱲᱟ ᱴᱷᱮᱡ ᱛᱟᱦᱮᱱ ᱞᱟᱹᱜᱤᱫ ᱛᱮ ᱯᱩᱨᱟ ᱢᱚᱴᱨᱟ ᱡᱷᱚᱴᱨᱟᱭ ᱛᱚᱞ ᱠᱮᱫᱟ ᱟᱨ ᱟᱛᱩ ᱨᱮ ᱯᱩᱨᱟᱭ ᱞᱟᱹᱭ ᱵᱟᱲᱟᱣᱟᱫ ᱠᱚᱣᱟ ᱡᱮ ᱱᱚᱝᱠᱟ ᱱᱚᱝᱠᱟ ᱵᱮᱯᱟᱨ, ᱤᱧ ᱫᱚ ᱚᱢᱩᱠ ᱡᱚᱱᱟᱭ ᱫᱚᱦᱚᱭᱤᱧᱟ, ᱡᱮ ᱚᱢᱩᱠ ᱡᱚᱱᱟ ᱛᱟᱠᱩᱨᱮᱱ ᱚᱲᱟᱜ ᱨᱮᱱ ᱦᱚᱲ ᱟᱹᱰᱤ ᱨᱮᱵᱮᱱ ᱨᱮ ᱢᱮᱱᱟᱜ ᱠᱚᱣᱟ, ᱤᱧ ᱵᱟᱹᱦᱩ ᱠᱩᱲᱤ ᱠᱚ ᱵᱮᱱᱟᱣᱤᱧᱟ᱾ ᱟᱹᱰᱤ ᱨᱟᱹᱥᱠᱟᱹ, ᱟᱹᱰᱤ ᱫᱚᱱ ᱵᱟᱲᱟᱭ ᱟᱛᱮ ᱞᱟᱹᱭ ᱵᱟᱲᱟ ᱠᱮᱫᱟ᱾ ᱞᱟᱹᱭ ᱵᱟᱲᱟ ᱠᱟᱛᱮ ᱢᱚᱴᱨᱟᱭ ᱛᱚᱞ ᱠᱮᱫ ᱛᱟᱭᱟ᱾ ᱮᱵᱟᱨ ᱢᱚᱴᱨᱟ ᱛᱚᱞ ᱠᱟᱛᱮ ᱠᱤᱱᱛᱩ ᱩᱱᱤ ᱠᱚᱲᱟ ᱠᱤᱱᱛᱩ ᱪᱟᱞᱟᱣ ᱱᱟᱭ, ᱩᱱᱤ ᱵᱟᱹᱦᱩ ᱠᱩᱲᱤ ᱡᱮᱴᱟ ᱢᱮᱱᱟᱭᱟ, ᱦᱚᱲ ᱜᱚᱜᱚ ᱦᱚᱲ, ᱪᱟᱞᱟᱣ ᱱᱟᱭ᱾ ᱪᱟᱞᱟᱣ ᱮᱱᱟ ᱠᱷᱟᱡ ᱫᱚ ᱯᱩᱨᱟ ᱠᱤᱱᱛᱩ ᱠᱚᱲᱟ ᱛᱟᱠᱚ ᱚᱲᱟᱜ ᱨᱮ ᱪᱟᱞᱟᱣ ᱮᱱᱟ᱾ ᱪᱟᱞᱟᱣ ᱠᱟᱛᱮ ᱡᱚᱛᱚᱭ ᱵᱟᱹᱜᱤ ᱪᱟᱵᱟᱣᱟᱫ ᱠᱚᱣᱟ᱾ ᱵᱟᱹᱜᱤ ᱪᱟᱵᱟ ᱠᱟᱛᱮ ᱡᱚᱠᱷᱚᱱ ᱪᱟᱞᱟᱣ ᱮᱱᱟ, ᱪᱟᱞᱟᱣ ᱠᱟᱛᱮ ᱯᱩᱨᱟ 6-7 ᱫᱤᱱ, 8 ᱫᱤᱱ ᱡᱚᱠᱷᱚᱱ ᱦᱩᱭᱱᱟ, ᱦᱩᱭ ᱯᱚᱨᱮ ᱨᱮ ᱯᱩᱨᱟ ᱜᱟᱹᱰᱤ ᱛᱮ ᱤᱴᱟᱹ ᱠᱚᱠᱤᱱ ᱜᱤᱰᱤ ᱦᱚᱪᱚ ᱠᱮᱫᱟ᱾ ᱜᱟᱹᱰᱤ ᱛᱮ ᱤᱴᱟᱹ ᱠᱚ ᱜᱤᱰᱤ ᱵᱟᱲᱟ ᱠᱟᱛᱮ ᱯᱩᱨᱟ ᱚᱲᱟᱜ ᱠᱤᱱ ᱨᱟᱠᱟᱵ ᱠᱮᱫᱟ, ᱟᱫᱷᱟ ᱵᱟᱨᱟᱵᱟᱨᱤ ᱫᱚ ᱱᱟᱦᱟᱜ ᱠᱤᱱ ᱨᱟᱠᱟᱵ ᱠᱮᱫᱟ᱾ ᱮᱵᱟᱨ ᱠᱚᱲᱟ ᱥᱮᱫ ᱨᱮᱱ ᱡᱮᱜᱩᱞᱚ ᱢᱮᱱᱟᱜ ᱠᱚᱣᱟ, ᱩᱱᱤ ᱫᱚ ᱵᱤᱦᱟᱨᱤ ᱠᱚᱲᱟ ᱠᱟᱱᱟᱭ ᱛᱚ, ᱠᱚᱲᱟ ᱥᱮᱫ ᱨᱮᱱ ᱡᱮᱴᱟ ᱢᱮᱱᱟᱜ ᱠᱚᱣᱟ ᱟᱛᱳ ᱨᱮᱱ ᱦᱚᱲ, ᱱᱩᱠᱩ ᱠᱚ ᱢᱮᱱ ᱠᱮᱫᱟ, ᱱᱩᱠᱩ ᱠᱚ ᱜᱚᱞᱯᱚᱭᱮᱫᱟ, ᱟᱞᱳᱪᱚᱱᱟᱭ ᱫᱟᱠᱚ ᱩᱱᱠᱩᱣᱟᱜ ᱯᱚᱧᱪᱟᱭᱮᱛ ᱨᱮ᱾ ᱯᱚᱧᱪᱟᱭᱮᱛ ᱡᱮᱠᱷᱟᱱᱮ ᱢᱮᱱᱟᱜᱼᱟ, ᱚᱸᱰᱮ ᱠᱚ ᱟᱞᱳᱪᱚᱱᱟᱭᱮᱫᱟ ᱡᱮ ᱱᱚᱝᱠᱟ ᱱᱚᱝᱠᱟ ᱟᱵᱚ ᱡᱟᱹᱛ ᱠᱩᱲᱤ ᱢᱟ ᱵᱟᱝ ᱠᱟᱱᱟ, ᱮᱴᱟᱜ ᱡᱟᱹᱛ ᱠᱩᱲᱤ ᱫᱚᱦᱚ ᱠᱟᱫᱮᱭᱟ, ᱮᱴᱟᱜ ᱡᱟᱹᱛ ᱠᱩᱲᱤ ᱟᱹᱜᱩ ᱠᱟᱫᱮᱭᱟ, ᱱᱚᱝᱠᱟ ᱜᱟᱞᱢᱟᱨᱟᱣ ᱪᱟᱞᱟᱜ ᱠᱟᱱᱟ᱾ ᱟᱨ ᱵᱳᱭᱴᱷᱚᱠ ᱠᱚ ᱦᱚᱦᱚ ᱠᱮᱫᱟ, ᱴᱷᱤᱠ ᱜᱮᱭᱟ᱾ ᱚᱱᱟ ᱵᱳᱭᱴᱷᱚᱠ ᱨᱮ ᱥᱟᱯᱷᱟ ᱥᱟᱹᱯᱷᱤ ᱩᱱᱤ ᱠᱚᱲᱟ ᱠᱚ ᱢᱮᱛᱟᱣ ᱫᱮᱭᱟ, ᱱᱩᱭ ᱠᱩᱲᱤᱢ ᱫᱚᱦᱚᱭ ᱠᱷᱟᱡ ᱱᱚᱸᱰᱮ ᱫᱚ ᱵᱟᱢ ᱛᱟᱦᱮᱸ ᱫᱟᱲᱮᱭᱟᱜᱼᱟ, ᱴᱷᱤᱠ ᱜᱮᱭᱟ, ᱱᱚᱝᱠᱟ ᱵᱟᱲᱟᱭ ᱧᱟᱢ ᱟᱠᱟᱱᱟ᱾ ᱛᱚ ᱭᱟᱨ ᱜᱟᱛᱮ ᱠᱚ, ᱩᱱᱤ ᱠᱩᱲᱤ ᱱᱚᱸᱰᱮ ᱠᱷᱚᱡ ᱢᱟᱭ ᱪᱟᱞᱟᱣ ᱟᱠᱟᱱ ᱜᱮ, ᱮᱵᱟᱨ ᱦᱟᱸᱰᱮ ᱦᱚᱸᱠᱚ ᱞᱟᱜᱟᱭᱮᱫᱮ ᱠᱟᱱᱟ ᱱᱟᱦᱟᱜ᱾ ᱱᱚᱜᱼᱚ ᱱᱩᱱᱟᱹᱜ ᱜᱟᱱ ᱱᱟᱦᱟᱪᱟᱨ, ᱱᱚᱜᱼᱚ ᱱᱩᱱᱟᱹᱜ ᱜᱟᱱ ᱚᱛᱛᱟᱪᱟᱨ ᱦᱩᱭᱩᱜᱚᱜ ᱠᱟᱱᱟ ᱠᱩᱲᱤ ᱦᱚᱯᱚᱱ ᱥᱟᱶᱛᱮ, ᱮᱱᱛᱮ ᱨᱮᱦᱚᱸ ᱠᱩᱲᱤ ᱦᱚᱯᱚᱱ ᱵᱟᱠᱚ ᱵᱩᱡᱷᱟᱹᱣ ᱮᱫᱟ᱾ ᱤᱱᱟᱹᱜ ᱠᱚ ᱨᱳᱥᱴᱤᱝ ᱮᱫ ᱠᱚᱣᱟ, ᱧᱮᱞᱮᱫ ᱠᱟᱱ ᱜᱮᱭᱟ ᱯᱮ ᱛᱤᱱᱟᱹᱜ ᱨᱚᱠᱚᱢ ᱠᱚ ᱨᱳᱥᱴᱤᱝ ᱮᱫ ᱠᱚᱣᱟ, ᱤᱱᱟᱹᱜ ᱠᱚ ᱨᱚᱲᱮᱫ ᱠᱚᱣᱟ, ᱮᱱᱛᱮ ᱨᱮᱦᱚᱸ ᱵᱟᱠᱚ ᱵᱟᱛᱟᱣ ᱮᱫᱟ, ᱵᱟᱠᱚ ᱟᱸᱡᱚᱢ ᱮᱫᱟ᱾ ᱟᱫᱚ ᱛᱟᱨᱯᱚᱨ ᱜᱟᱛᱮ ᱠᱚ, ᱚᱱᱮ ᱡᱮ ᱠᱚ ᱢᱮᱛᱟᱭ ᱠᱟᱱᱟ ᱡᱮ ᱤᱫᱤ ᱦᱚᱴᱚ ᱠᱟᱭ ᱢᱮ, ᱟᱨ ᱵᱟᱝᱠᱷᱟᱡ ᱫᱚ ᱟᱢ ᱦᱚᱸ ᱪᱟᱞᱟᱣ ᱡᱚᱝᱟᱜ ᱢᱮ᱾ ᱛᱚ ᱩᱱᱤ ᱠᱚᱲᱟ ᱪᱮᱫ ᱪᱤᱠᱟᱹᱭᱟ? ᱩᱱᱤ ᱠᱚᱲᱟ ᱵᱟᱫᱽᱫᱷᱚ ᱦᱚᱭᱮ ᱠᱤᱱᱛᱩ ᱚᱱᱮ ᱮᱴᱟᱜ ᱦᱚᱲ ᱫᱟᱨᱟᱭ ᱛᱮ ᱚᱱᱮ ᱩᱱᱤ ᱠᱩᱲᱤ ᱠᱤᱱᱛᱩ ᱵᱟᱯᱟᱥ ᱟᱠᱚ ᱚᱲᱟᱜ ᱱᱟᱦᱟᱜ ᱠᱚ ᱠᱩᱞ ᱨᱩᱣᱟᱹᱲ ᱤᱫᱤ ᱠᱟᱱᱟ, ᱡᱟᱶᱟᱭ ᱚᱲᱟᱜ᱾ ᱛᱚ ᱟᱡ ᱡᱟᱶᱟᱭ ᱞᱟᱹᱭ ᱟᱫᱮᱭᱟ ᱱᱚᱝᱠᱟ ᱱᱚᱝᱠᱟ ᱵᱮᱯᱟᱨ, ᱤᱧ ᱫᱚ ᱪᱮᱫ ᱞᱮᱠᱟ ᱪᱚ ᱟᱹᱠᱤᱱᱟᱜ ᱵᱮᱯᱟᱨ, ᱦᱟᱲᱟᱢ ᱵᱩᱲᱦᱤ ᱠᱤᱱ ᱜᱚᱞᱯᱚ ᱠᱮᱫᱟ ᱠᱤᱱ, ᱜᱚᱞᱯᱚ ᱵᱟᱲᱟ ᱠᱟᱛᱮ ᱠᱤᱱ ᱜᱚᱴᱟ ᱠᱮᱫᱟ᱾ ᱮᱵᱟᱨ ᱟᱡ ᱡᱟᱶᱟᱭ ᱢᱮᱱᱟ, "ᱴᱷᱤᱠ ᱜᱮᱭᱟ, ᱦᱮᱡ ᱨᱩᱣᱟᱹᱲᱟᱢ", ᱚᱱᱟ ᱠᱟᱛᱷᱟᱭ ᱢᱮᱛᱟ ᱫᱮᱭᱟ, "ᱦᱮᱡ ᱨᱩᱣᱟᱹᱲᱟᱢ᱾" ᱛᱟᱭᱱᱚᱢ ᱛᱮ ᱚᱱᱮ ᱦᱮᱡ ᱨᱩᱣᱟᱹᱲᱮ ᱢᱮᱛᱟ ᱫᱮᱭᱟ, ᱟᱫᱚ ᱦᱮᱡ ᱮᱱᱟ᱾ ᱮᱵᱟᱨ ᱡᱚᱠᱷᱚᱱ ᱠᱷᱟᱡ ᱜᱮ ᱦᱮᱡ ᱮᱱᱟ, ᱛᱚᱠᱷᱚᱱ ᱠᱷᱟᱡ ᱜᱮ ᱠᱤᱱᱛᱩ ᱟᱛᱳ ᱨᱮᱱ ᱦᱚᱲ ᱠᱤᱱᱛᱩ ᱩᱱᱤ ᱥᱟᱵ ᱠᱮᱫᱮᱭᱟ, ᱥᱟᱵ ᱠᱮᱫᱮᱭᱟ ᱠᱚ, ᱯᱩᱨᱟ ᱡᱩᱛ ᱢᱚᱛᱚᱱ ᱠᱚ ᱥᱟᱵ ᱠᱮᱫᱮᱭᱟ᱾ ᱮᱵᱟᱨ ᱡᱮᱜᱩᱞᱟ ᱢᱟᱹᱡᱷᱤ ᱯᱟᱨᱟᱱᱤᱠ ᱩᱱᱤ ᱦᱟᱺᱰᱤ ᱠᱚ ᱧᱩ ᱦᱚᱪᱚᱭᱮᱫ ᱠᱚ ᱛᱟᱦᱮᱱᱟ, ᱯᱟᱹᱣᱨᱟᱹ ᱠᱚ ᱧᱩ ᱦᱚᱪᱚᱭᱮᱫ ᱠᱚ ᱛᱟᱦᱮᱱᱟ, ᱩᱱᱠᱩ ᱦᱚᱸ ᱯᱞᱟᱥ ᱟᱛᱳ ᱦᱚᱲ ᱯᱩᱨᱟ ᱠᱚ ᱥᱟᱯᱳᱨᱴ ᱮᱱᱟ ᱠᱚ᱾ ᱩᱱᱤ ᱢᱟᱱᱮ ᱟᱛᱳ ᱠᱷᱚᱡ ᱠᱚ ᱞᱟᱜᱟ ᱩᱰᱩᱠ ᱨᱮᱱᱟᱜ ᱠᱚ ᱵᱩᱫᱽᱫᱷᱤ ᱠᱮᱫᱟ᱾ ᱠᱟᱨᱚᱱ ᱦᱩᱭᱩᱜ ᱠᱟᱱᱟ, ᱟᱢ ᱱᱚᱰᱮ ᱵᱟᱹᱜᱤ ᱠᱟᱛᱮᱢ ᱪᱟᱞᱟᱣᱱᱟ ᱦᱟᱸᱰᱮ, ᱦᱟᱸᱰᱮ ᱠᱷᱚᱡ ᱠᱚ ᱞᱟᱜᱟ ᱠᱮᱫ ᱢᱮᱭᱟ, ᱛᱚ ᱱᱚᱰᱮ ᱞᱮ ᱛᱟᱦᱮᱸ ᱦᱚᱪᱚ ᱢᱟ? ᱛᱤᱥ ᱦᱚᱸ ᱵᱟᱝ ᱦᱩᱭᱩᱜᱼᱟ᱾ ᱟᱫᱚ ᱚᱱᱟ ᱛᱟᱭᱱᱚᱢ ᱛᱮ ᱱᱩᱠᱩ ᱠᱚ ᱜᱚᱴᱟᱭᱮᱫᱟ, ᱜᱚᱴᱟ ᱠᱮᱫᱟ ᱡᱮ ᱱᱩᱭ ᱫᱚᱵᱚᱱ ᱵᱤᱴᱞᱟᱹ ᱦᱟᱭᱮᱭᱟ᱾ ᱦᱟᱸᱰᱮ ᱠᱷᱚᱡ ᱫᱚ ᱨᱩᱣᱟᱹᱲ ᱦᱮᱡ ᱠᱟᱱᱟ ᱱᱟᱦᱟᱜ 15 ᱠᱷᱚᱡ 16 ᱛᱟᱹᱨᱤᱠᱷ ᱢᱚᱫᱽᱫᱷᱮ ᱨᱮ ᱨᱩᱣᱟᱹᱲ ᱦᱮᱡ ᱮᱱᱟ ᱦᱟᱸᱰᱮ ᱠᱷᱚᱡ᱾ ᱟᱨ ᱜᱷᱚᱴᱚᱱᱟ ᱫᱚ ᱜᱷᱚᱴᱟᱣ ᱠᱟᱱᱟ 23-24 ᱛᱟᱹᱨᱤᱠᱷ ᱜᱷᱚᱴᱟᱣ ᱠᱟᱱᱟ, ᱢᱟᱨᱪ ᱢᱟᱥ᱾ ᱟᱨ ᱨᱩᱣᱟᱹᱲ ᱦᱮᱡ ᱠᱟᱱᱟᱭ ᱮᱯᱨᱤᱞ 14-15 ᱛᱟᱹᱨᱤᱠᱷ ᱨᱩᱣᱟᱹᱲ ᱦᱮᱡ ᱠᱟᱱᱟ ᱟᱡ ᱡᱟᱶᱟᱭ ᱛᱟᱠᱚ ᱚᱲᱟᱜ᱾ ᱟᱨ ᱚᱱᱮ ᱩᱱ ᱦᱤᱞᱳᱜ ᱨᱮᱱᱟᱜ ᱠᱟᱱ ᱜᱮᱭᱟ ᱵᱷᱤᱰᱤᱭᱳ ᱱᱚᱣᱟ ᱫᱚ, ᱴᱷᱤᱠ ᱜᱮᱭᱟ᱾ ᱛᱚ ᱭᱟᱨ ᱜᱟᱛᱮ ᱠᱚ, ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ ᱛᱤᱱᱟᱹᱜ ᱫᱩᱱᱤᱭᱟᱹ ᱨᱮ ᱠᱷᱟᱨᱟᱯ ᱪᱟᱞᱟᱜ ᱠᱟᱱᱟ᱾ ᱵᱟᱹᱦᱩ ᱠᱩᱲᱤ ᱠᱚ ᱠᱟᱛᱷᱟ ᱵᱟᱠᱚ ᱵᱩᱡᱷᱟᱹᱣ ᱮᱫᱟ, ᱵᱟᱹᱦᱩ ᱠᱩᱲᱤ ᱠᱚ ᱟᱠᱚᱣᱟᱜ ᱤᱪᱪᱷᱟ ᱢᱚᱛᱚ ᱠᱚ ᱪᱟᱞᱟᱜ ᱠᱟᱱᱟ᱾ ᱟᱫᱚ ᱚᱱᱟᱜᱤᱧ ᱢᱮᱱᱟ ᱜᱟᱛᱮ ᱠᱚ, ᱟᱯᱱᱟᱨ ᱟᱯᱱᱟᱨ ᱵᱟᱹᱦᱩ ᱠᱩᱲᱤ ᱛᱷᱚᱲᱟ ᱰᱟᱱᱴᱟ ᱧᱚᱜ ᱨᱮ ᱫᱚᱦᱚ ᱠᱚᱯᱮ᱾ ᱟᱨ ᱯᱟᱹᱣᱨᱟᱹ ᱦᱟᱺᱰᱤ ᱠᱚ ᱟᱹᱠᱷᱨᱤᱧ ᱠᱷᱚᱡ ᱛᱷᱚᱲᱟ ᱯᱷᱟᱨᱟᱠ ᱧᱚᱜ ᱨᱮ ᱫᱚᱦᱚ ᱞᱮᱠᱚ ᱠᱷᱟᱡ ᱜᱮ ᱵᱟᱛᱨᱟᱜᱼᱟ᱾ ᱠᱟᱨᱚᱱ ᱪᱮᱫᱟᱜ, ᱦᱚᱸᱜᱼᱚᱭ ᱯᱟᱹᱣᱨᱟᱹ ᱦᱟᱺᱰᱤ ᱠᱷᱚᱡ ᱜᱮ ᱵᱟᱹᱦᱩ ᱠᱩᱲᱤ ᱠᱚᱫᱚ ᱠᱚ ᱵᱟᱹᱲᱤᱡᱚᱜ ᱠᱟᱱᱟ᱾ ᱱᱚᱝᱠᱟ ᱛᱤᱱᱟᱹᱜ ᱠᱮᱥ ᱧᱮᱞᱚᱜᱚᱜ ᱠᱟᱱᱟ, ᱴᱷᱤᱠ ᱜᱮᱭᱟ ᱜᱟᱛᱮ ᱠᱚ᱾ ᱛᱚ ᱭᱟᱨ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ? ᱛᱚ ᱟᱥᱟᱜ ᱠᱟᱹᱱᱟᱹᱧ ᱛᱷᱚᱲᱟ ᱠᱚᱢᱮᱱᱴ ᱨᱮᱯᱮ ᱵᱟᱲᱟᱭ ᱦᱚᱪᱚᱧᱟ, ᱚᱯᱤᱱᱤᱭᱚᱱ ᱟᱯᱮᱭᱟᱜ ᱯᱮ ᱞᱟᱹᱭᱟᱹᱧᱟ ᱠᱚᱢᱮᱱᱴ ᱵᱚᱠᱥ ᱨᱮ, ᱴᱷᱤᱠ ᱜᱮᱭᱟ ᱜᱟᱛᱮ ᱠᱚ᱾ ᱪᱚᱞᱚ ᱭᱟᱨ ᱜᱟᱛᱮ ᱠᱚ, ᱱᱚᱣᱟ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱟᱱᱟ᱾ ᱱᱚᱣᱟ ᱠᱚ ᱢᱮᱱ ᱠᱟᱛᱮ ᱜᱮ ᱡᱚᱦᱟᱨ᱾